ᱟᱨ ᱱᱩᱠᱩ, ᱟᱨ ᱵᱟᱹᱵᱩ ᱚᱠᱟ ᱵᱚ ᱦᱮᱡ ᱠᱟᱱᱟ ᱞᱟᱹᱭ ᱜᱚᱫ ᱢᱮ? ᱜᱚᱯᱤ ᱠᱟᱸᱫᱮ᱾ ᱜᱚᱯᱤ ᱠᱟᱸᱫᱮ, ᱱᱩᱠᱤᱱ ᱥᱤᱢᱤ ᱡᱤᱢᱤ ᱴᱷᱮᱡ ᱯᱮᱲᱟᱜ ᱞᱮ ᱦᱮᱡ ᱠᱟᱱᱟ ᱱᱩᱠᱤᱱ᱾ ᱮᱠᱷᱚᱱ ᱠᱚ ᱞᱟᱹᱴᱤᱡ ᱵᱟᱲᱟᱭ ᱠᱷᱟᱱ ᱯᱮ ᱠᱷᱟᱹᱞᱤ ᱜᱤᱛᱤᱡ ᱵᱟᱲᱟᱭ ᱠᱟᱱᱟ ᱠᱚ᱾ ᱪᱮᱫ ᱠᱚ ᱪᱤᱠᱟᱹᱭᱟ ᱱᱩᱠᱩ? ᱫᱤᱫᱤ ᱦᱚᱸ ᱜᱤᱛᱤᱡ ᱛᱷᱟᱠᱟᱣ ᱠᱟᱱᱟᱭ ᱱᱚᱰᱮ ᱫᱚ ᱵᱷᱟᱹᱜᱤ ᱛᱮ ᱵᱟᱨᱮ᱾ ᱛᱚ ᱦᱮᱡ ᱟᱠᱟᱱᱟᱞᱮ ᱜᱚᱯᱤ ᱠᱟᱸᱫᱟᱨ᱾ ᱟᱨ ᱯᱮᱲᱟᱜ ᱛᱮᱦᱮᱧ ᱫᱚ ᱥᱠᱩᱞ ᱪᱷᱩᱴᱤ ᱜᱮᱭᱟ ᱥᱮ, ᱟᱨ ᱠᱩᱪ ᱫᱤᱱ ᱵᱟᱫ ᱯᱷᱮᱨ ᱥᱠᱩᱞ ᱦᱤᱡᱩᱜᱼᱟ ᱦᱟᱸᱜ, ᱟᱨ ᱚᱠᱟ ᱥᱮᱫ ᱦᱚᱸ ᱵᱟᱝ ᱪᱟᱞᱟᱣ ᱦᱩᱭ ᱞᱮᱱᱟ᱾ ᱟᱫᱚ ᱚᱱᱟᱛᱮ ᱵᱟᱹᱵᱩᱭ ᱢᱮᱱᱮᱫ ᱛᱟᱞᱮᱭᱟ, ᱛᱚ ᱯᱮᱲᱟᱜ ᱞᱮ ᱦᱮᱡ ᱠᱟᱱᱟ ᱵᱟᱹᱵᱩ᱾ ᱟᱨ ᱱᱩᱭ ᱫᱤᱫᱤ ᱠᱩᱲᱤ ᱫᱚ ᱰᱤᱭᱩᱴᱤ ᱢᱚᱦᱰᱟᱜ ᱠᱟᱱ ᱛᱟᱞᱮᱭᱟ, ᱛᱚ ᱚᱱᱟᱛᱮ ᱤᱱᱟᱹ ᱠᱟᱹᱡ ᱥᱟᱯᱲᱟᱜ ᱠᱟᱱᱟ ᱰᱤᱭᱩᱴᱤ ᱪᱟᱞᱟᱜ ᱞᱟᱹᱜᱤᱫ᱾ ᱟᱨ ᱱᱚᱜᱼᱚᱭ ᱛᱤᱱᱟᱹᱜ ᱯᱟᱠᱟ ᱪᱩᱠᱟᱹᱜ ᱡᱤᱢᱤ ᱵᱟᱹᱵᱩ ᱦᱟᱹᱴᱭᱟᱹ ᱨᱮ ᱦᱟᱛᱟᱣ ᱠᱟᱜ, ᱨᱟᱣᱟᱞ ᱜᱮ ᱢᱚᱡᱽ ᱜᱮ ᱟᱹᱭᱠᱟᱹᱜ ᱠᱟᱱᱟ᱾ ᱯᱞᱟᱥᱴᱤᱠ ᱨᱮᱭᱟᱜ, ᱦᱟᱥᱟ ᱨᱮᱭᱟᱜ ᱢᱟ ᱢᱤᱫ ᱜᱷᱟᱹᱲᱤᱡ ᱛᱮᱢ ᱠᱚᱴᱮᱡ ᱵᱚᱜᱚᱡᱟ ᱥᱮ, ᱛᱚ ᱱᱚᱣᱟ ᱫᱚ ᱠᱚᱴᱮᱡ ᱛᱮ ᱵᱟᱝ ᱨᱟᱹᱯᱩᱫᱚᱜᱼᱟ᱾ बाबू, कहाँ जा रहे हो? ᱟᱨ ᱱᱤᱛᱚᱜ ᱫᱚ ᱥᱮ ᱟᱨ ᱱᱚᱣᱟ ᱠᱚ ᱡᱚᱢᱮᱫ ᱠᱟᱱᱟ ᱜᱤᱫᱽᱨᱟᱹ ᱱᱚᱛᱮ ᱨᱮ᱾ ᱪᱤᱭᱟᱨᱥ᱾ ᱟᱨ ᱱᱩᱭ ᱠᱩᱞᱟᱹᱭ ᱦᱚᱸ ᱱᱚᱸᱰᱮ ᱦᱚᱸ ᱦᱮᱱᱟᱭᱟ, ᱠᱩᱞᱟᱹᱭ ᱦᱟᱹᱱᱤ ᱥᱤᱢᱤ ᱡᱤᱢᱤ ᱨᱮᱱ ᱠᱩᱞᱟᱹᱭ ᱠᱟᱱᱟᱭ ᱱᱩᱭᱴᱟᱜ ᱫᱚ᱾ ᱟᱨ ᱱᱩᱭ ᱠᱩᱞᱟᱹᱭ ᱦᱚᱸ ᱥᱮ ᱱᱚᱣᱟ ᱟᱨᱟᱜ ᱟᱨᱟᱜ ᱜᱮ ᱡᱚᱢᱮᱫ ᱠᱟᱱᱟ, ᱚᱱᱟ ᱤᱭᱟᱹ ᱛᱮᱫ ᱢᱟ ᱵᱟᱭ ᱡᱚᱢᱮᱫ ᱠᱟᱱ᱾ ᱥᱤᱴᱷᱟᱹ ᱪᱤᱠᱮᱱ ᱪᱷᱤᱞᱠᱟ ᱛᱮᱫ ᱫᱚ ᱵᱟᱭ ᱡᱚᱢ ᱮᱫᱟ᱾ ᱪᱮᱫ ᱵᱟᱵᱩᱱ ᱴᱷᱮᱞᱟᱜ ᱠᱟᱱᱟ, ᱦᱮᱸ? क्या नाम रखी हो बेटा? गुल्लू। गुल्लू। चलो जल्दी। और ᱥᱮ ᱛᱤᱦᱤᱧ ᱫᱚ ᱱᱚᱰᱮ ᱤᱭᱟᱹ ᱱᱚᱣᱟ क्या झूला और मम्मी के पास है थैला। ᱛᱚ ᱱᱩᱠᱩ ᱫᱤᱫᱤ ᱛᱟᱠᱚ ᱠᱚ ᱛᱟᱦᱮᱱᱟ ᱚᱱᱟ ᱠᱣᱟᱴᱟᱨ ᱥᱟᱢᱟᱝ ᱨᱮᱜᱮ ᱦᱟᱹᱴᱭᱟᱹ ᱞᱟᱜᱟᱣ ᱠᱟᱱᱟ ᱛᱤᱦᱤᱧ ᱫᱚ᱾ ᱛᱚ ᱚᱸᱰᱮ ᱜᱮᱞᱮ ᱪᱟᱞᱟᱜ ᱠᱟᱱᱟ ᱱᱤᱛᱚᱜ ᱫᱚ ᱦᱟᱹᱴᱭᱟᱹ ᱥᱮᱫ ᱫᱟᱬᱟ ᱵᱟᱲᱟᱭ᱾ ᱮᱠᱫᱚᱢ ᱡᱟᱥᱴ ᱦᱟᱱᱮ ᱠᱣᱟᱴᱟᱨ ᱟᱨ ᱱᱚᱜᱼᱚᱭ ᱦᱟᱹᱴᱭᱟᱹ ᱚᱱᱮ ᱚᱱᱛᱮ ᱞᱟᱜᱟᱣ ᱠᱟᱱᱟ ᱱᱤᱭᱟᱹ ᱨᱳᱰ ᱥᱮᱫ ᱨᱮᱜᱮ᱾ ᱟᱨ ᱱᱩᱠᱤᱱ ᱫᱚ ᱠᱚᱠᱮ ᱠᱟᱛᱮ ᱠᱤᱱ ᱢᱚᱦᱰᱟᱣ ᱠᱟᱱᱟ ᱵᱚᱞᱮ᱾ आ जाओ जिम्मी, कहाँ गया है? ᱦᱮᱸ, ᱱᱤᱛᱚᱜ ᱦᱟᱱᱛᱮ ᱪᱟᱞᱟᱣ ᱠᱟᱱᱟ᱾ ᱟᱨ ᱱᱩᱠᱩ ᱫᱚᱠᱚ ᱡᱚᱢ ᱞᱟᱹᱜᱤᱫ ᱢᱩᱲᱤ ᱜᱷᱩᱜᱽᱱᱤ, ᱚᱱᱟ ᱛᱮᱜᱮ ᱠᱚ ᱦᱮᱡ ᱠᱟᱱᱟ ᱡᱷᱩᱸᱜᱩᱨ ᱢᱩᱸᱜᱩᱨ᱾ ᱟᱨ यही तो हटिया तो। ᱛᱚ ᱦᱚᱸᱜᱼᱚᱭ ᱱᱚᱣᱟ ᱡᱚᱢ ᱥᱟᱱᱟᱭᱮᱫ ᱠᱚ ᱛᱟᱦᱮᱱᱟ, ᱚᱱᱟ ᱛᱮᱞᱮ ᱦᱮᱡ ᱠᱟᱱᱟ᱾ ᱜᱷᱩᱜᱽᱱᱤ ᱜᱷᱩᱜᱽᱱᱤ, क्या क्या खाओगी? हम तो खाली मुड़ी घुगनी खाएंगे। चलो बैठो, उधर में बैठ के खाओ, चलो। मेरा हाँ, बोलो अंकल। बैठो, बैठो, इधर बैठो। ᱛᱚ ᱛᱤᱦᱤᱧ ᱫᱚ ᱫᱚᱠᱟᱱ ᱨᱮᱜᱮ ᱞᱮ ᱡᱚᱢᱟ᱾ ᱫᱩᱲᱩᱵ ᱴᱷᱤᱠ ᱱᱟ᱾ तुम नहीं खाएगा जिमी? ᱟᱞᱮ ᱢᱟ ᱱᱚᱸᱰᱮ ᱞᱮ ᱡᱚᱢ ᱛᱷᱟᱠᱟᱣ ᱠᱟᱱ᱾ ᱯᱩᱨᱟᱹ ᱱᱩᱭ ᱫᱚ ᱦᱟᱹᱴᱤᱭᱟᱹ ᱦᱤᱡᱩᱜ ᱠᱟᱱᱟ ᱟᱨ ᱟᱞᱮ ᱞᱮ ᱡᱚᱢ ᱛᱷᱟᱠᱟᱣ ᱠᱟᱱᱟ᱾ ᱡᱚᱢᱟᱢ? ᱡᱚᱛᱚ ᱦᱚᱲᱟᱜ ᱡᱩᱫᱟᱹ ᱡᱩᱫᱟᱹ ᱦᱮᱱᱟᱜᱼᱟ᱾ मम्मी, हमको और पकौड़ी चाहिए। अरे, पहले उसको खत्म करो, बाय भैया। हाँ, मिलेगा, सब मिलेगा। ᱦᱤᱡᱩᱜ ᱠᱤᱱ, ᱟᱹᱰᱤ ᱠᱩᱲᱤ ᱦᱚᱸ ᱦᱮᱡ ᱮᱱᱟ ᱱᱤᱛᱚᱜ ᱫᱚ᱾ ᱫᱩᱲᱩᱵᱚᱜ ᱢᱮ ᱚᱸᱰᱮ, ᱱᱚᱛᱮᱧ ᱚᱞ ᱠᱟᱜᱼᱟ᱾ ᱚᱸᱰᱮ ᱵᱩᱠᱷᱟᱨ ᱦᱮᱡ ᱟᱠᱟᱱᱟ᱾ हाँ, ए मौसी, ले लो। ये है मौसी, यानी तो चॉप समोसा। चलो, आ जा मौसी, मौसी का नहीं हुआ है। ᱛᱚ ᱯᱩᱨᱟᱹ ᱱᱟᱥᱛᱟ ᱴᱟᱭᱤᱴ ᱱᱟᱞᱮ ᱱᱤᱛᱚᱜ ᱫᱚ, ᱟᱨ ᱱᱤᱛᱚᱜ ᱫᱚ ᱱᱚᱣᱟ ᱦᱟᱹᱴᱤᱭᱟᱹ ᱜᱷᱩᱢᱟᱹ ᱦᱩᱭᱩᱜᱼᱟ᱾ ᱦᱟᱹᱴᱤᱭᱟᱹ ᱨᱮ ᱮᱠᱫᱚᱢ ᱯᱩᱨᱟᱹ ᱯᱩᱨᱤ ᱠᱩᱲᱪᱟᱹ ᱜᱮ ᱱᱤᱭᱟᱹ ᱠᱚ ᱫᱟᱜ ᱮᱠᱫᱚᱢ ᱵᱩᱜᱤ ᱛᱮ ᱚᱱᱟ ᱠᱚᱨᱮ ᱠᱩᱲᱪᱟᱹ ᱠᱚ ᱟᱹᱜᱩ ᱵᱟᱲᱟ ᱟᱠᱟᱜᱼᱟ ᱟᱛᱳ ᱥᱮᱭᱟᱜ ᱜᱚᱴᱟ ᱜᱮ᱾ ᱪᱮᱫ ᱠᱟᱱᱟ? ᱫᱤᱫᱤ ᱥᱟᱵ ᱠᱟᱜ᱾ ᱚᱸᱰᱮ ᱦᱚᱸ ᱴᱟᱢᱟᱴᱟᱨ ᱫᱮᱥᱤ ᱣᱟᱞᱟ ᱯᱩᱨᱟᱹ ᱡᱩᱥᱤ ᱡᱩᱥᱤ ᱧᱮᱞᱚᱜ ᱠᱟᱱᱟ᱾ ᱠᱷᱟᱹᱞᱤ ᱴᱟᱢᱟᱴᱟᱨ ᱠᱚ ᱟᱹᱜᱩ ᱠᱟᱜᱼᱟ᱾ ᱞᱟ, ᱞᱟ, ᱞᱟ᱾ ᱪᱮᱫ ᱞᱮᱠᱟ ᱮᱢᱚᱜ ᱠᱟᱱᱟ ᱱᱚᱣᱟ? 30 ᱴᱟᱠᱟ ᱠᱤᱞᱳ᱾ ᱢᱚᱡᱽ ᱜᱮ ᱧᱮᱞᱚᱜ ᱠᱟᱱ ᱛᱟᱦᱮᱸ ᱛᱚ, आज तो नहीं जा रहे। और जा तो उससे पूछना तरबूज कैसे दे रहा है? गोटा, गोटा कैसे? गोटा 35, अच्छा। ᱚᱠᱚᱭ ᱵᱟᱲᱟᱭ ᱪᱟᱞᱟᱱᱤ ᱣᱟᱞᱟ ᱠᱟᱱᱟ ᱯᱟᱥᱮᱡ᱾ ᱤᱱᱠᱟᱹ ᱠᱩᱲᱤ ᱠᱚ ᱫᱩᱭ ᱵᱟᱪᱷᱟᱣᱮᱫ ᱠᱟᱱ ᱛᱟᱞᱮᱭᱟ᱾ ᱟᱨᱮ, ᱟᱨᱮ᱾ ᱟᱨ ᱩᱱᱠᱤᱱ ᱫᱚ ᱯᱚᱠᱮ ᱠᱟᱛᱮ ᱵᱚᱞᱮ ᱦᱟᱹᱴᱤᱭᱟᱹ ᱠᱤᱱ ᱫᱟᱬᱟᱱ ᱠᱟᱱᱟ ᱩᱱᱠᱤᱱ᱾ ᱟᱹᱰᱤ ᱜᱟᱛᱮ, ᱚᱱᱟ ᱞᱟᱹᱜᱤᱫ ᱜᱮᱞᱮ ᱦᱮᱡ ᱠᱟᱱᱟ᱾ ᱜᱟᱞᱢᱟᱨᱟᱜ ᱠᱟᱱᱟ ᱠᱤᱱ᱾ हाँ, बाबा रे, ᱜᱟᱛᱮ ᱠᱚᱲᱟ ᱠᱟᱱᱟ ᱠᱤᱱ᱾ हाँ, ठीक है, रुको ना, मौसी को खरीदने दो। ᱫᱷᱟᱹᱱᱤᱭᱟᱹ ᱯᱟᱹᱛᱤ᱾ ᱚᱠᱚᱭ ᱵᱟᱲᱟᱭ ᱱᱤᱛᱚᱜ ᱫᱚ ᱨᱳᱰ ᱦᱟᱱᱟ ᱱᱟᱠᱷᱟ ᱞᱮ ᱪᱟᱞᱟᱜᱼᱟ, ᱦᱟᱱᱟ ᱱᱟᱠᱷᱟ ᱦᱟᱱᱮ ᱦᱟᱹᱴᱤᱭᱟᱹ ᱦᱮᱱᱟᱜᱼᱟ ᱚᱱᱛᱮ᱾ ᱨᱳᱰ ᱦᱟᱱᱟ ᱟᱲᱮ ᱟᱨ ᱱᱚᱣᱟ ᱟᱲᱮ ᱠᱚ ᱦᱟᱹᱴᱤᱭᱟᱹ ᱠᱟᱜ ᱠᱟᱱᱟ ᱱᱚᱸᱰᱮ ᱫᱚ᱾ ᱟᱨ ᱯᱩᱨᱟᱹ ᱦᱚᱸ ᱚᱱᱠᱟ ᱠᱚᱭᱞᱟ ᱜᱟᱹᱰᱤ ᱪᱟᱞᱟᱜ ᱠᱟᱱᱟ, ᱵᱚᱛᱚᱨ ᱜᱮ ᱦᱤᱡᱩᱜ ᱪᱟᱞᱟᱜ ᱦᱚᱸ ᱦᱟᱱᱮ ᱦᱤᱡᱩᱜ ᱠᱟᱱᱟ ᱦᱟᱱᱛᱮ ᱠᱷᱚᱱ ᱟᱨᱦᱚᱸ᱾ जल्दी चलो। ᱟᱨ ᱱᱚᱜᱼᱚ ᱱᱚᱝᱠᱟᱱᱟᱜ ᱟᱪᱟᱨ ᱵᱚᱞᱮ᱾ हाँ, कोयला तो लग गया होगा दीदी, धुला ना। हाँ। ᱢᱮᱱᱠᱷᱟᱱ ᱥᱤᱵᱤᱞ ᱫᱚ ᱟᱹᱰᱤ ᱥᱤᱵᱤᱞ ᱥᱚᱜ ᱠᱟᱱᱟ᱾ ᱪᱚᱞᱚ᱾ ᱟᱨ ᱵᱩᱡᱷᱟᱹᱜ ᱠᱟᱱᱟ ᱱᱩᱠᱤᱱ ᱫᱚ ᱥᱮ ᱛᱤᱦᱤᱧ ᱫᱚ ᱯᱩᱨᱟᱹ ᱤᱭᱟᱹ ᱛᱮᱜᱮ ᱠᱤᱱ ᱜᱟᱛᱮᱜᱼᱟ, ᱤᱭᱟᱹ ᱠᱚᱠᱮ ᱠᱟᱛᱮ ᱠᱤᱱ ᱪᱟᱞᱟᱜᱼᱟ᱾ ᱚᱸᱰᱮ ᱯᱤᱪᱠᱟᱨᱤ ᱠᱤᱱ ᱧᱮᱞ ᱧᱟᱢ ᱠᱚᱣᱟ᱾ ᱟᱨ ᱯᱤᱪᱠᱟᱨᱤ ᱞᱮ ᱧᱮᱞ ᱞᱮᱜᱟ ᱠᱮᱫᱟ ᱥᱮ, ᱛᱟᱦᱞᱮ ᱵᱟᱹᱵᱩ ᱫᱚ ᱚᱱᱟᱛᱮ ᱱᱤᱛᱚᱜ ᱫᱚ ᱤᱧ ᱴᱷᱮᱡ ᱦᱮᱡ ᱮᱱᱟ ᱟᱨ ᱡᱤᱢᱤ ᱫᱚᱭ ᱵᱟᱹᱜᱤ ᱦᱚᱪᱚ ᱠᱮᱫᱮᱭᱟ᱾ ᱛᱚ ᱮᱴᱟᱜ ᱫᱚᱞᱮ ᱦᱟᱛᱟᱣᱟ ᱟᱨ ᱵᱟᱞᱮ ᱦᱟᱛᱟᱣᱟ, ᱦᱚᱸᱜᱼᱚᱭ ᱱᱟ ᱵᱤᱱ ᱞᱮ ᱦᱟᱛᱟᱣ ᱠᱮᱫᱟ᱾ ᱪᱚᱞᱚ, ᱦᱚᱸᱜᱼᱚᱭ ᱱᱚᱸᱰᱮ ᱟᱹᱰᱤ ᱫᱤᱱ ᱱᱤᱝᱠᱟᱹ ᱠᱚᱨᱮ ᱠᱷᱚᱡ ᱜᱤᱧ ᱦᱟᱹᱴᱤᱭᱮᱫ ᱠᱟᱱ ᱛᱟᱦᱮᱸ ᱠᱟᱱᱟ᱾ ᱯᱩᱸᱰ ᱠᱷᱟᱹᱪᱞᱟᱹᱜ᱾ ᱟᱨ ᱱᱤᱛᱚᱜ ᱫᱚ ᱡᱤᱞ ᱦᱟᱹᱴᱤᱭᱟᱹ ᱥᱮᱫ ᱞᱮ ᱪᱟᱞᱟᱜ ᱠᱟᱱᱟ, ᱵᱚᱞᱮ ᱱᱚᱸᱰᱮ ᱠᱚ ᱯᱮᱲᱟ ᱞᱮ ᱞᱟᱹᱜᱤᱫ ᱥᱤᱢᱤ ᱡᱤᱢᱤ ᱛᱟᱠᱚ, ᱚᱱᱟᱛᱮ᱾ ᱱᱚᱸᱰᱮ ᱫᱚ ᱠᱟᱱᱟ ᱡᱤᱞ ᱦᱟᱹᱴᱤᱭᱟᱹ, ᱯᱳᱞᱴᱨᱤ, ᱦᱟᱹᱠᱩ ᱦᱮᱱᱟᱜ ᱠᱚᱣᱟ᱾ ᱪᱚᱞᱚ, ᱦᱟᱹᱱᱤ ᱦᱚᱸ ᱡᱚᱢ ᱜᱚᱜᱚ᱾ ᱚᱸᱰᱮ ᱦᱟᱹᱠᱩᱭ ᱦᱟᱛᱟᱣᱮᱫ ᱠᱚᱣᱟ ᱫᱤᱫᱤ᱾ ᱳᱭ᱾ ᱦᱮᱸ, ᱚᱱᱠᱟᱱ ᱠᱚᱜᱮ᱾ ᱦᱟᱹᱠᱩ ᱞᱮ ᱦᱟᱛᱟᱣᱮᱫ ᱠᱚᱣᱟ, ᱦᱟᱹᱠᱩ᱾ ᱠᱚᱲᱟ ᱫᱚ ᱮᱱᱟᱱ ᱠᱷᱚᱱ ᱚᱱᱠᱟ ᱠᱚᱠᱮ ᱠᱟᱛᱮ ᱠᱤᱱ ᱫᱟᱬᱟ ᱵᱟᱲᱟᱭ ᱠᱟᱱᱟ᱾ ᱛᱚ ᱚᱲᱟᱜ ᱞᱮ ᱦᱮᱡ ᱮᱱᱟ ᱱᱤᱛᱚᱜ ᱫᱚ᱾ ᱟᱨ ᱱᱚᱜᱼᱚᱭ ᱱᱚᱣᱟ ᱥᱟᱯᱟᱨᱤ ᱢᱟ ᱟᱹᱰᱤ ᱢᱚᱡᱽ ᱤᱭᱟᱹ ᱠᱟᱱᱟ᱾ ᱞᱟᱛᱟᱨ ᱥᱮᱫ ᱠᱚ ᱢᱟᱜ ᱟᱠᱟᱫᱟ, ᱚᱱᱛᱮ ᱨᱮ ᱟᱨᱦᱚᱸ ᱥᱟᱜᱮᱱ ᱠᱟᱱᱟ ᱥᱟᱠᱟᱢ᱾ ᱪᱚᱞᱚ, ᱟᱫᱮᱨ ᱠᱟᱜ ᱵᱮᱱ ᱟᱨ ᱚᱱᱛᱮ ᱫᱟᱬᱟ ᱵᱟᱲᱟᱭ ᱵᱚ ᱪᱟᱞᱟᱜ ᱜᱟᱰᱟ ᱥᱮᱫ᱾ ᱫᱤᱫᱤ᱾ ᱫᱟᱹᱲ ᱠᱟᱫᱟ ᱵᱚᱱ ᱫᱤᱫᱤ᱾ ᱟᱨ ᱱᱤᱛᱚᱜ ᱫᱚ ᱚᱲᱟᱜ ᱵᱷᱤᱛᱨᱤ ᱨᱮ ᱱᱚᱜᱼᱚᱭ ᱠᱚᱭᱞᱟ ᱛᱮ ᱤᱥᱤᱱ ᱦᱩᱭᱩᱜ ᱠᱟᱱᱟ, ᱡᱤᱞ ᱩᱛᱩ ᱞᱮ ᱵᱮᱱᱟᱣᱮᱫ ᱠᱟᱱᱟ ᱛᱤᱦᱤᱧ ᱫᱚ᱾ ᱯᱮᱲᱟᱭᱮᱫ ᱞᱮᱭᱟ ᱠᱚ ᱵᱚᱞᱮ ᱱᱩᱠᱩ᱾ ᱟᱨ ᱱᱚᱛᱮ ᱢᱟᱥᱮ ᱨᱮᱭᱟᱲ ᱠᱟᱱ, ᱢᱚᱛᱞᱚᱵ ᱫᱩᱢᱠᱟ ᱥᱮᱫ ᱫᱚ ᱨᱮᱭᱟᱲ ᱫᱚᱞᱮ ᱪᱟᱵᱟ ᱧᱚᱜ ᱠᱟᱱᱟ, ᱵᱟᱝ ᱵᱩᱡᱷᱟᱹᱜ ᱠᱟᱱᱟ᱾ ᱱᱚᱰᱮ ᱢᱟ ᱱᱚᱜᱼᱚᱭ ᱩᱭᱩ ᱵᱟᱲᱟ ᱠᱟᱱᱟ ᱠᱚ ᱱᱩᱠᱩ ᱦᱚᱸ᱾ ᱵᱚᱞᱮ ᱚᱲᱟᱜ ᱨᱮᱦᱚᱸ ᱨᱮᱭᱟᱲ ᱠᱟᱱᱟ, ᱥᱳᱭᱮᱴᱟᱨ ᱛᱮ ᱵᱟᱝ ᱦᱚᱨᱚᱜ ᱦᱩᱭᱩᱜ ᱠᱟᱱᱟ, ᱵᱟᱠᱷᱟᱱ ᱫᱚ ᱤᱭᱟᱹ ᱜᱮ, ᱪᱟᱫᱚᱨ ᱫᱚ ᱟᱹᱣᱨᱤ ᱫᱚᱦᱚᱜᱼᱟ᱾ ᱟᱨ ᱱᱚᱣᱟ ᱠᱚᱭᱞᱟ ᱨᱮᱭᱟᱜ ᱟᱸᱥ ᱛᱮᱦᱚᱸ ᱟᱹᱰᱤ ᱢᱚᱡᱽ ᱩᱨᱜᱩᱢ ᱜᱮ ᱟᱹᱭᱠᱟᱹᱜ ᱠᱟᱱᱟ, ᱢᱚᱡᱽ ᱜᱮ᱾ ᱪᱮᱫ ᱪᱤᱠᱟᱹᱭᱮᱱᱟ? ᱛᱚ ᱛᱮᱦᱮᱧᱟᱜ ᱱᱚᱣᱟ ᱵᱞᱚᱜ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚ ᱠᱟᱹᱴᱤᱡ ᱢᱟᱨᱟᱝ ᱵᱞᱚᱜ ᱛᱮᱦᱮᱧᱟᱜ ᱫᱚ ᱦᱩᱭᱩᱜ ᱠᱟᱱᱟ᱾ ᱛᱚ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ, ᱟᱨ ᱪᱮᱱᱮᱞ ᱨᱮ ᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱛᱚ ᱠᱚ ᱟᱹᱰᱤ ᱟᱹᱰᱤ ᱡᱚᱦᱟᱨ ᱟᱨ ᱥᱟᱨᱦᱟᱣ᱾